ᱥᱤᱛᱩᱝ ᱠᱷᱚᱡ ᱩᱢᱩᱞ ᱦᱟᱹᱵᱤᱡ ᱫᱩᱞᱟᱹᱲᱤᱧ ᱢᱮ, ᱥᱤᱛᱩᱝ ᱠᱷᱚᱡ ᱩᱢᱩᱞ ᱦᱟᱹᱵᱤᱡ ᱫᱩᱞᱟᱹᱲᱤᱧ ᱢᱮ, ᱧᱩᱛ ᱠᱷᱚᱡ ᱢᱟᱨᱥᱟᱞ ᱦᱟᱹᱵᱤᱡ ᱫᱩᱞᱟᱹᱲᱤᱧ ᱢᱮ, ᱥᱮᱛᱟᱜ ᱠᱷᱚᱡ ᱟᱹᱭᱩᱵ ᱦᱟᱹᱵᱤᱡ ᱫᱩᱞᱟᱹᱲᱤᱧ ᱢᱮ, ᱫᱩᱞᱟᱹᱲᱤᱧ ᱢᱮ, ᱟᱹᱭᱠᱟᱹᱣ ᱟᱹᱭᱠᱟᱹᱣ ᱛᱮ ᱫᱩᱞᱟᱹᱲᱤᱧ ᱢᱮ, ᱛᱩᱱᱩᱢ ᱛᱩᱱᱩᱢ ᱛᱮ᱾ ᱠᱷᱨᱤᱥᱴᱟᱱ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱜᱼᱚᱭ ᱡᱮ ᱛᱮᱦᱮᱧ ᱡᱤᱥᱩ ᱢᱟᱹᱥᱤ ᱠᱟᱛᱷᱟᱭ ᱞᱟᱹᱭᱮᱫ, ᱱᱚᱣᱟ ᱠᱚ ᱠᱟᱛᱷᱟ ᱟᱢ ᱵᱟᱢ ᱛᱩᱱᱩᱢ ᱞᱮᱠᱷᱟᱡ ᱟᱢᱟᱜ ᱚᱱᱛᱚᱨ ᱛᱮ, ᱟᱢ ᱫᱚ ᱚᱦᱚᱜᱮᱢ ᱟᱴᱠᱟᱨ ᱠᱮᱭᱟ᱾ ᱛᱚᱵᱮ ᱡᱤᱥᱩ ᱢᱟᱹᱥᱤ ᱪᱮᱫ ᱠᱟᱛᱷᱟᱭ ᱞᱟᱹᱭᱫᱟ? ᱡᱤᱥᱩ ᱢᱟᱹᱥᱤ ᱱᱚᱣᱟ ᱠᱟᱛᱷᱟᱭ ᱞᱟᱹᱭᱫᱟ, ᱤᱧᱮᱢ ᱫᱩᱞᱟᱹᱲᱤᱧ ᱠᱷᱟᱡ, ᱡᱤᱥᱩ ᱢᱟᱹᱥᱤᱭ ᱢᱮᱱᱫᱟ, ᱤᱧᱮᱢ ᱫᱩᱞᱟᱹᱲᱤᱧ ᱠᱷᱟᱡ ᱤᱧᱟᱹᱜ ᱠᱟᱛᱷᱟ ᱠᱚᱢ ᱫᱚᱦᱚᱭᱟ, ᱟᱨ ᱤᱧᱟᱹᱜ ᱠᱟᱛᱷᱟ ᱠᱚᱢ ᱫᱚᱦᱚ ᱞᱮᱠᱷᱟᱡ ᱥᱤᱨᱢᱟ ᱨᱮ ᱢᱮᱱᱟᱭ ᱟᱹᱯᱩᱧ, ᱩᱱᱤ ᱟᱢᱮ ᱫᱩᱞᱟᱹᱲ ᱢᱮᱭᱟ, ᱟᱨ ᱟᱹᱞᱤᱧ ᱫᱚ ᱟᱢᱟᱜ ᱚᱲᱟᱜ ᱛᱮᱞᱤᱧ ᱦᱤᱡᱩᱜᱼᱟ᱾ ᱛᱚᱵᱮ ᱠᱷᱨᱤᱥᱴᱟᱱ ᱫᱩᱞᱟᱹᱲᱤᱭᱟᱹ ᱵᱚᱭᱦᱟ ᱢᱤᱥᱨᱟ ᱠᱚ, ᱡᱤᱥᱩ ᱢᱟᱹᱥᱤᱭ ᱢᱮᱱᱫᱟ, ᱤᱧᱟᱹᱜ ᱠᱟᱛᱷᱟᱢ ᱫᱚᱦᱚ ᱞᱮᱠᱷᱟᱡ ᱛᱚᱵᱮ ᱤᱧᱮᱢ ᱫᱩᱞᱟᱹᱲᱤᱧᱟ, ᱟᱨ ᱤᱧᱮᱢ ᱫᱩᱞᱟᱹᱲᱤᱧ ᱠᱷᱟᱡ ᱵᱟᱵᱟ ᱤᱥᱚᱨ ᱟᱢᱮ ᱫᱩᱞᱟᱹᱲ ᱢᱮᱭᱟ, ᱟᱨ ᱚᱱᱠᱟᱛᱮ ᱟᱹᱞᱤᱧ ᱫᱚ ᱟᱢᱟᱜ ᱚᱲᱟᱜ ᱞᱤᱧ ᱦᱤᱡᱩᱜᱼᱟ᱾ ᱛᱚᱵᱮ ᱱᱚᱣᱟ ᱫᱩᱞᱟᱹᱲ ᱟᱹᱰᱤ ᱥᱚᱨᱚᱥ ᱨᱮᱱᱟᱜ ᱠᱟᱛᱷᱟ ᱠᱟᱱᱟ᱾ ᱟᱨ ᱤᱱᱟᱹ ᱠᱟᱛᱮ ᱛᱤᱦᱤᱧ ᱱᱚᱜᱼᱚᱭ ᱛᱩᱨᱩᱭᱟᱜ ᱟᱴᱣᱟᱨ, ᱱᱚᱣᱟ ᱛᱩᱨᱩᱭᱟᱜ ᱟᱴᱣᱟᱨ ᱨᱮ ᱡᱤᱥᱩ ᱢᱟᱹᱥᱤ ᱢᱮᱱᱫᱟ ᱡᱮ ᱤᱧ ᱫᱚ ᱪᱟᱞᱟᱜ ᱠᱟᱹᱱᱟᱹᱧ ᱥᱤᱨᱢᱟ ᱯᱩᱨᱤ ᱛᱮ, ᱟᱨ ᱤᱧᱤᱧ ᱪᱟᱞᱟᱣ ᱞᱮᱱ ᱠᱷᱟᱡ ᱥᱤᱨᱢᱟ ᱵᱟᱵᱟ ᱫᱚ ᱥᱚᱱᱚᱛ ᱟᱛᱢᱟᱭ ᱠᱩᱞᱤᱭᱟ ᱤᱧᱟᱹᱜ ᱧᱩᱛᱩᱢ ᱛᱮ, ᱟᱨ ᱩᱱᱤ ᱫᱚ ᱟᱯᱮ ᱥᱟᱱᱟᱢ ᱠᱚᱭ ᱞᱟᱹᱭ ᱪᱮᱫ ᱟᱯᱮᱭᱟ, ᱤᱧ ᱚᱠᱟ ᱠᱚ ᱞᱟᱦᱟᱨᱮᱧ ᱞᱟᱹᱭᱟᱫ ᱯᱮᱭᱟ᱾ ᱟᱫᱚ ᱚᱱᱟ ᱤᱭᱟᱹᱛᱮ ᱤᱧᱟᱹᱜ ᱥᱩᱞᱩᱠᱤᱧ ᱮᱢᱟ ᱯᱮ ᱠᱟᱱᱟ, ᱤᱧᱟᱹᱜ ᱥᱩᱞᱩᱠ ᱟᱯᱮ ᱴᱷᱮᱱ ᱤᱧ ᱫᱚᱦᱚ ᱦᱚᱴᱚ ᱠᱟᱜ ᱠᱟᱱᱟ᱾ ᱠᱷᱨᱤᱥᱴᱟᱱ ᱫᱩᱞᱟᱹᱲᱤᱭᱟᱹ ᱵᱚᱭᱦᱟ ᱢᱤᱥᱨᱟ ᱠᱚ, ᱛᱚᱵᱮ ᱥᱩᱞᱩᱠ ᱫᱚ ᱪᱮᱫ ᱠᱟᱱᱟ? ᱟᱫᱚ ᱚᱱᱟ ᱤᱭᱟᱹ ᱛᱮᱵᱚᱱ ᱧᱮᱞᱟ, ᱱᱚᱣᱟ ᱥᱩᱞᱩᱠ, ᱱᱚᱣᱟ ᱫᱩᱞᱟᱹᱲ ᱠᱷᱚᱡ ᱜᱮ ᱥᱩᱞᱩᱠ ᱨᱮᱱᱟᱜ ᱮᱛᱚᱦᱚᱵ ᱫᱚ᱾ ᱟᱢ ᱴᱷᱮᱡ ᱫᱩᱞᱟᱹᱲ ᱵᱟᱹᱱᱩᱜ ᱠᱷᱟᱡ ᱟᱢ ᱪᱤᱠᱟᱛᱮᱢ ᱥᱩᱞᱩᱠᱚᱜᱼᱟ? ᱟᱫᱚ ᱚᱱᱟ ᱤᱭᱟᱹ ᱛᱮᱵᱚᱱ ᱧᱮᱞ ᱮᱫᱟ ᱡᱮ ᱥᱮᱛᱟᱜ ᱠᱷᱚᱡ ᱟᱹᱭᱩᱵ ᱦᱟᱹᱵᱤᱡ ᱫᱩᱞᱟᱹᱲᱤᱧ ᱢᱮ, ᱧᱩᱛ ᱠᱷᱚᱡ ᱢᱟᱨᱥᱟᱞ ᱦᱟᱹᱵᱤᱡ ᱫᱩᱞᱟᱹᱲᱤᱧ ᱢᱮ, ᱥᱤᱛᱩᱝ ᱠᱷᱚᱡ ᱩᱢᱩᱞ ᱦᱟᱹᱵᱤᱡ ᱫᱩᱞᱟᱹᱲᱤᱧ ᱢᱮ᱾ ᱱᱚᱣᱟ ᱫᱩᱞᱟᱹᱲ ᱨᱮᱱᱟᱜ ᱠᱟᱛᱷᱟ ᱫᱚ ᱱᱤᱭᱟᱹ ᱜᱮ ᱡᱮ ᱱᱚᱣᱟ ᱟᱢ ᱵᱮᱜᱚᱨ ᱫᱩᱞᱟᱹᱲ ᱛᱮ ᱥᱩᱞᱩᱠ ᱫᱚ ᱚᱦᱚᱢ ᱟᱹᱜᱩ ᱠᱮᱭᱟ᱾ ᱟᱨ ᱚᱱᱟ ᱠᱷᱟᱹᱛᱤᱨ ᱛᱮ ᱡᱤᱥᱩ ᱢᱟᱹᱥᱤᱭ ᱢᱮᱱᱫᱟ ᱡᱮ ᱤᱧᱟᱹᱜ ᱥᱩᱞᱩᱠ ᱤᱧ ᱮᱢ ᱦᱚᱴᱚ ᱟᱯᱮ ᱠᱟᱱᱟ, ᱤᱧ ᱪᱮᱫ ᱞᱮᱠᱟᱧ ᱫᱩᱞᱟᱹᱲ ᱠᱮᱫ ᱯᱮ, ᱚᱱᱠᱟ ᱜᱮ ᱟᱯᱮ ᱟᱯᱮ ᱫᱩᱞᱟᱹᱲᱚᱜ ᱯᱮ᱾ ᱡᱮ ᱤᱧᱟᱹᱜ ᱠᱟᱛᱷᱟ ᱠᱚ ᱟᱢᱮᱢ ᱟᱸᱡᱚᱢ ᱠᱷᱟᱡ, ᱛᱚᱵᱮ ᱤᱧ ᱫᱚ ᱤᱧᱮᱢ ᱫᱩᱞᱟᱹᱲ ᱫᱤᱧᱟ᱾ ᱤᱧᱮᱢ ᱫᱩᱞᱟᱹᱲ ᱫᱤᱧ ᱠᱷᱟᱡ, ᱛᱚᱵᱮ ᱥᱤᱨᱢᱟ ᱤᱥᱚᱨ ᱵᱟᱵᱟ ᱩᱱᱤ ᱟᱢᱮ ᱫᱩᱞᱟᱹᱲ ᱢᱮᱭᱟ᱾ ᱟᱨ ᱟᱹᱞᱤᱧ ᱫᱚ ᱵᱟᱱᱟ ᱦᱚᱲ ᱟᱢᱟᱜ ᱚᱲᱟᱜ ᱛᱮᱞᱤᱧ ᱦᱤᱡᱩᱜᱼᱟ᱾ ᱡᱤᱥᱩ ᱢᱟᱹᱥᱤ ᱢᱮᱱᱫᱟ, ᱤᱧ ᱫᱚ ᱥᱤᱨᱢᱟ ᱛᱮᱧ ᱪᱟᱞᱟᱣ ᱞᱮᱱ ᱠᱷᱟᱡ, ᱵᱟᱵᱟ ᱤᱧᱟᱹᱜ ᱧᱩᱛᱩᱢ ᱛᱮ ᱥᱚᱱᱚᱛ ᱟᱛᱢᱟ ᱟᱯᱮ ᱴᱷᱮᱡ ᱮ ᱠᱩᱞᱤᱭᱟ, ᱟᱨ ᱩᱱᱤ ᱥᱚᱱᱚᱛ ᱟᱛᱢᱟ ᱫᱚ ᱥᱟᱱᱟᱢ ᱥᱤᱠᱷᱟᱹᱣᱱᱟᱭ ᱮᱢᱟ ᱯᱮᱭᱟ᱾ ᱟᱫᱚ ᱚᱱᱟ ᱤᱭᱟᱹᱛᱮ ᱤᱧᱟᱹᱜ ᱥᱩᱞᱩᱠ ᱤᱧ ᱮᱢᱟ ᱯᱮ ᱠᱟᱱᱟ, ᱤᱧᱟᱹᱜ ᱥᱩᱞᱩᱠ ᱟᱯᱮ ᱴᱷᱮᱡ ᱤᱧ ᱫᱚᱦᱚ ᱦᱚᱴᱚ ᱠᱟᱜ ᱠᱟᱱᱟ᱾ ᱟᱨ ᱚᱱᱟ ᱥᱩᱞᱩᱠ ᱫᱚ ᱫᱩᱞᱟᱹᱲ ᱨᱮᱱᱟᱜ ᱠᱟᱛᱷᱟ ᱠᱟᱱᱟ᱾ ᱟᱨ ᱱᱚᱣᱟ ᱫᱩᱞᱟᱹᱲ ᱫᱚ ᱟᱵᱚ ᱵᱚᱱ ᱵᱟᱰᱟᱭᱟ ᱡᱮ ᱡᱟᱦᱟᱸᱭ ᱜᱮ ᱟᱢᱟᱜ ᱜᱷᱟᱨᱚᱸᱡᱽ ᱨᱮ ᱢᱮᱱᱟᱜ ᱠᱚ, ᱡᱟᱦᱟᱸᱭ ᱯᱮᱲᱟ ᱜᱩᱛᱤᱭᱟᱹ, ᱱᱩᱠᱩ ᱥᱟᱱᱟᱢ ᱠᱚ ᱥᱚᱸᱜᱮ ᱯᱟᱱᱛᱮ ᱠᱟᱛᱮ ᱫᱩᱲᱩᱵ ᱢᱮ, ᱡᱚᱢ ᱧᱩᱭ ᱢᱮ, ᱜᱟᱞᱢᱟᱨᱟᱜ ᱢᱮ, ᱚᱱᱟ ᱜᱮ ᱫᱩᱞᱟᱹᱲ ᱫᱚ᱾